ᱥᱟᱱᱟᱢ ᱠᱚᱜᱮ ᱡᱚᱦᱟᱨ, ᱤᱧ ᱜᱮ ᱥᱩᱥᱨᱤᱛᱟ ᱢᱩᱨᱢᱩ, ᱤᱧᱟᱹᱜ ᱤᱭᱩᱴᱩᱵᱽ ᱪᱮᱱᱮᱞ ᱨᱮ ᱡᱚᱛᱚ ᱦᱚᱲᱤᱧ ᱥᱟᱹᱜᱩᱱ ᱫᱟᱨᱟᱢᱮᱫ ᱯᱮᱭᱟ᱾ ᱪᱚᱞᱚ ᱛᱚᱵᱮ ᱛᱮᱦᱮᱧᱟᱜ ᱵᱷᱤᱰᱤᱭᱳ ᱵᱚ ᱮᱛᱚᱦᱚᱵ ᱞᱮᱜᱮ᱾ ᱛᱮᱦᱮᱧ ᱫᱚ ᱯᱟᱛᱲᱟ ᱠᱚᱞᱮ ᱵᱮᱱᱟᱣᱮᱫᱼᱟ ᱟᱨ ᱪᱩᱠᱛᱤ ᱠᱚ᱾ ᱱᱚᱜᱼᱚᱭ ᱱᱟᱦᱟᱜ ᱫᱟᱹᱭ ᱮ ᱛᱮᱭᱟᱨᱮᱫᱼᱟ, ᱱᱚᱜᱼᱚ ᱱᱚᱝᱠᱟ ᱢᱚᱴᱩ ᱟᱭᱳ ᱟᱨ ᱱᱚᱛᱮ ᱨᱮ ᱟᱨ ᱤᱧ᱾ ᱟᱫᱚ ᱟᱫᱷᱟᱱ ᱫᱚᱞᱮ ᱠᱚᱢᱯᱞᱤᱴ ᱜᱚᱫ ᱟᱠᱟᱫᱼᱟ ᱱᱚᱜᱼᱚᱭ ᱯᱟᱛᱲᱟ ᱠᱚ᱾ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ᱾ ᱟᱨ ᱪᱩᱠᱛᱤ ᱠᱚ ᱱᱚᱜᱼᱚᱭ ᱛᱚᱨᱟ᱾ ᱟᱨ ᱱᱤᱭᱟᱹ ᱵᱟᱨᱥᱤᱧ ᱫᱚ ᱤᱱᱟᱹ ᱠᱚᱜᱮᱞᱮ ᱠᱟᱹᱢᱤ ᱠᱟᱱᱟ᱾ ᱵᱷᱟᱸᱰᱟᱱ ᱵᱟᱠᱷᱨᱟ ᱜᱮᱞᱮ ᱛᱮᱭᱟᱨ ᱵᱟᱲᱟᱭᱮᱫᱼᱟ ᱯᱟᱛᱲᱟ ᱯᱷᱩᱲᱩᱜ ᱠᱚᱜᱮ ᱱᱟᱦᱟᱜ, ᱯᱟᱛᱲᱟ ᱪᱩᱠᱛᱤ ᱠᱚᱜᱮ, ᱚᱱᱟ ᱠᱚᱜᱮ ᱠᱟᱹᱢᱤ᱾ ᱟᱨ ᱡᱮᱨᱮᱲ ᱯᱚᱛᱟᱣ ᱫᱚ ᱟᱹᱣᱨᱤ ᱞᱮ ᱮᱦᱚᱵᱟ ᱱᱟᱦᱟᱜ ᱛᱟᱵᱚ᱾ ᱡᱮᱨᱮᱲ ᱯᱚᱛᱟᱣ ᱦᱚᱸ ᱱᱟᱦᱟᱜ ᱞᱮ ᱮᱦᱚᱵᱟ᱾ ᱟᱨ ᱦᱟᱴ ᱵᱟᱴ ᱠᱚᱦᱚᱸ ᱱᱟᱦᱟᱜ ᱟᱹᱣᱨᱤ ᱞᱮ ᱮᱦᱚᱵᱟ᱾ ᱪᱚᱞᱚ ᱛᱚᱵᱮ ᱵᱷᱤᱰᱤᱭᱳ ᱨᱮ ᱛᱚᱸᱜᱮ ᱛᱟᱦᱮᱱ᱾ ᱱᱚᱛᱮ ᱨᱮ ᱛᱟᱞᱮ ᱯᱟᱛᱲᱟ ᱪᱩᱠᱛᱤ ᱠᱚ ᱛᱮᱭᱟᱨ ᱦᱩᱭᱩᱜ ᱠᱟᱱᱟ᱾ ᱫᱟᱹᱭ ᱱᱚᱛᱮ ᱨᱮ ᱢᱮᱱᱟᱭᱟ ᱵᱟ ᱫᱟᱹᱭ? ᱦᱳᱭ᱾ ᱱᱚᱜᱼᱚ ᱱᱚᱝᱠᱟ, ᱱᱚᱜᱼᱚ ᱱᱚᱣᱟ ᱠᱚᱨᱮ ᱞᱮ ᱜᱟᱫᱟ ᱟᱠᱟᱫᱼᱟ᱾ ᱟᱨ ᱪᱮᱫ ᱤᱧ ᱞᱟᱹᱭ ᱟᱯᱮᱭᱟ, ᱵᱷᱤᱰᱤᱭᱳ ᱵᱮᱱᱟᱣ ᱡᱚᱦᱚᱜ ᱢᱟ ᱤᱧᱤᱧ ᱯᱟᱛᱲᱟᱭᱮᱫ ᱡᱚᱦᱚᱜ ᱢᱟ ᱪᱟᱨᱡᱽ ᱢᱳᱵᱟᱭᱤᱞ ᱨᱮ ᱵᱟᱭ ᱛᱟᱦᱮᱸ ᱠᱟᱱᱟ᱾ ᱱᱚᱜᱼᱚ ᱱᱚᱝᱠᱟ ᱪᱩᱠᱛᱤ ᱠᱚᱞᱮ ᱛᱮᱭᱟᱨ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱟᱨ ᱯᱟᱛᱲᱟ ᱠᱚ ᱱᱚᱜᱼᱚᱭ ᱜᱟᱫᱟ ᱟᱠᱟᱫ ᱞᱮ᱾ ᱚᱱᱮ ᱢᱚᱴᱚ ᱟᱭᱳ, ᱟᱨ ᱥᱟᱠᱟᱢ ᱦᱮᱡ ᱮᱢ ᱪᱟᱞᱟᱜᱼᱟ ᱱᱟᱦᱟᱜ? ᱦᱳᱭ, ᱪᱟᱞᱟᱣ ᱞᱮᱱᱟᱹᱧ ᱥᱟᱠᱟᱢ ᱦᱮᱡ᱾ ᱚ, ᱯᱟᱛᱲᱟ ᱯᱷᱩᱲᱩᱜ ᱞᱟᱹᱜᱤᱫ ᱵᱚ ᱛᱮᱭᱟᱨᱮᱫ ᱫᱚ ᱪᱮ? ᱦᱮᱸ, ᱦᱟᱯᱮ ᱨᱚᱦᱚᱲᱟᱜ ᱠᱟᱹᱡ᱾ ᱱᱚᱛᱮ ᱨᱮ ᱨᱚᱦᱚᱲ ᱟᱠᱟᱫ ᱞᱮ, ᱱᱚᱣᱟ ᱫᱚ ᱦᱚᱞᱟᱱᱟᱜ ᱢᱟᱦᱫᱮᱨᱟᱜ ᱠᱟᱱᱟ, ᱢᱟᱦᱫᱮᱨ ᱟᱹᱜᱩᱣᱟᱜ ᱥᱟᱠᱟᱢ ᱠᱟᱱᱟ ᱛᱟᱞᱮ᱾ ᱱᱚᱣᱟ ᱫᱚ ᱱᱚᱰᱮ ᱡᱟᱱᱟᱢ ᱨᱮᱞᱮ ᱜᱷᱮᱸᱴ ᱟᱠᱟᱫᱼᱟ, ᱨᱚᱦᱚᱲ ᱧᱚᱜ ᱟᱠᱟᱱᱟ᱾ ᱟᱨ ᱱᱚᱜᱼᱚ ᱱᱚᱣᱟ ᱫᱚ ᱛᱮᱦᱮᱧᱟᱜ ᱯᱟᱛᱲᱟ ᱜᱮ ᱱᱚᱝᱠᱟ᱾ ᱟᱨ ᱱᱚᱛᱮ ᱨᱮᱞᱮ ᱛᱟᱥᱮ ᱞᱮᱜᱼᱟ ᱟᱵᱚ ᱱᱚᱜᱼᱚ ᱱᱚᱰᱮ, ᱱᱚᱜᱼᱚ ᱱᱚᱝᱠᱟ, ᱱᱚᱝᱠᱟ ᱪᱚᱠᱲᱮ ᱩᱛᱟᱹᱨ ᱟᱠᱟᱱᱟ᱾ ᱟᱨ ᱮᱱᱟᱝ ᱠᱷᱚᱱ ᱜᱮ, ᱥᱮᱛᱟᱜ ᱠᱷᱚᱱ ᱜᱮᱞᱮ ᱯᱟᱹᱴᱤᱭᱮᱜᱼᱟ᱾ ᱟᱨ ᱢᱮᱱᱮᱫᱼᱟ ᱞᱮ, ᱚᱱᱠᱟ ᱫᱚ ᱧᱟᱢᱚᱜ ᱠᱟᱱ ᱜᱮᱭᱟ ᱠᱤᱨᱤᱧ ᱯᱟᱛᱲᱟ ᱠᱚ, ᱟᱫᱚ ᱵᱩᱨᱩ ᱥᱩᱨ ᱜᱮᱭᱟ ᱛᱟᱞᱮ ᱥᱮ, ᱮᱱᱠᱷᱟᱱ ᱫᱚᱞᱮ ᱢᱮᱱᱮᱫᱼᱟ, ᱵᱟᱝᱟ, ᱯᱟᱛᱲᱟ ᱯᱷᱩᱲᱩᱜ ᱠᱚᱵᱚ ᱵᱮᱱᱟᱣᱟ᱾ ᱟᱨ ᱦᱳᱭ, ᱚᱱᱟᱛᱮ ᱵᱮᱱᱟᱣ ᱥᱩᱨ ᱜᱮᱭᱟ ᱛᱟᱞᱮ ᱵᱩᱨᱩ ᱥᱮ, ᱢᱟᱨᱟᱝ ᱵᱩᱨᱩ᱾ ᱟᱨ ᱱᱚᱰᱮ ᱱᱟᱦᱟᱜ ᱡᱟᱦᱟᱱᱟᱜ ᱤᱧ ᱫᱮᱠᱷᱟᱣᱮᱫ ᱯᱮ, ᱨᱟᱜᱷᱟ ᱰᱩᱝᱨᱤ, ᱢᱟᱱᱮ ᱡᱟᱱᱛᱟᱲ ᱠᱚᱪᱟ ᱰᱩᱝᱨᱤ ᱵᱟᱝ? ᱚᱱᱟ ᱫᱚ ᱚᱱᱠᱟ ᱠᱚ ᱢᱮᱱᱟ ᱪᱮ? ᱦᱳᱭ, ᱟᱨ ᱵᱷᱟᱸᱰᱟᱱ ᱫᱚ ᱱᱟᱦᱟᱜ ᱞᱮ ᱱᱮᱰᱟ ᱟᱠᱟᱜᱼᱟ 19 ᱛᱟᱹᱨᱤᱠᱷ ᱱᱟᱦᱟᱜ᱾ ᱠᱟᱠᱟ ᱱᱟᱦᱟᱜ ᱮ ᱵᱚᱸᱜᱟ ᱟᱠᱟᱱᱟ, ᱡᱟᱦᱟᱸᱭ ᱱᱟᱦᱟᱜ ᱵᱟᱹᱵᱩ ᱟᱡ ᱵᱟᱵᱟ, ᱟᱡ ᱠᱟᱠᱟ ᱱᱟᱦᱟᱜ, ᱢᱟᱱᱮ ᱠᱟᱠᱟ ᱦᱚᱧᱦᱟᱨᱤᱧ᱾ ᱩᱱᱤ ᱠᱷᱟᱹᱛᱤᱨ ᱜᱮ ᱱᱟᱦᱟᱜ ᱵᱷᱤᱰᱤᱭᱳ ᱠᱚ ᱵᱟᱭ ᱦᱤᱡᱩᱜ ᱠᱟᱱ ᱛᱟᱦᱮᱱ ᱟᱯᱮ ᱠᱚ ᱛᱟᱞᱟᱛᱮ᱾ ᱟᱨ ᱵᱷᱤᱰᱤᱭᱳ ᱡᱩᱫᱤ ᱵᱚᱱ ᱱᱟᱦᱟᱜ ᱵᱚ ᱠᱩᱥᱤᱭᱟᱫᱼᱟ, ᱮᱱᱠᱷᱟᱱ ᱫᱚ ᱞᱟᱭᱤᱠ, ᱥᱮᱭᱟᱨ, ᱥᱟᱵᱥᱠᱨᱟᱭᱤᱵ ᱠᱚᱫᱚ ᱟᱞᱚ ᱵᱚ ᱦᱤᱲᱤᱧ ᱢᱟ᱾ ᱟᱨ